ᱟᱪᱪᱷᱟ ᱵᱚᱭᱦᱟ, ᱢᱟᱥᱮ ᱞᱟᱹᱭ ᱵᱤᱱ, ᱱᱚᱣᱟ ᱠᱮᱱᱟᱞ ᱯᱚᱞᱚ ᱫᱚ ᱪᱮᱫ ᱞᱮᱠᱟᱨᱮ ᱨᱟᱹᱯᱩᱫ ᱮᱱᱟ? ᱢᱟᱥᱮ ᱞᱟᱹᱭ ᱵᱤᱱ ᱢᱤᱫ ᱵᱟᱨ ᱯᱮ᱾ ᱦᱳᱭ, ᱦᱮᱞᱳ ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱱᱚᱜᱼᱚᱭ ᱡᱮ ᱡᱟᱹᱯᱩᱫ ᱱᱟᱦᱟᱜ ᱡᱳᱨᱥᱳᱨ ᱪᱟᱹᱞᱩ ᱠᱟᱱᱟ, ᱛᱚ ᱱᱚᱜᱼᱚ ᱱᱟ ᱡᱟᱹᱯᱩᱫ ᱨᱮ ᱛᱤᱱ ᱡᱳᱨᱮ ᱵᱚᱱᱭᱟ ᱠᱮᱜᱼᱟ ᱱᱚᱣᱟ ᱥᱮᱨᱢᱟ ᱡᱟᱹᱲᱤ ᱛᱮ, ᱛᱚ ᱚᱱᱟ ᱜᱮᱵᱚᱱ ᱧᱮᱞ ᱥᱚᱸᱜᱮᱭᱟ᱾ ᱛᱚᱵᱮ ᱴᱷᱤᱠ ᱜᱮᱭᱟ, ᱥᱴᱟᱨᱴ ᱧᱚᱜ ᱠᱟᱜ ᱞᱮᱜᱮ ᱵᱚᱱ ᱚᱱᱟ ᱵᱷᱤᱰᱤᱭᱳ᱾ ᱛᱚ ᱱᱤᱛᱚᱜ ᱫᱚ ᱱᱟᱦᱟᱜ ᱵᱚᱨᱛᱚᱢᱟᱱ ᱤᱧ ᱫᱚ ᱢᱤᱱᱟᱹᱧᱟ ᱯᱩᱨᱟᱹ ᱠᱮᱱᱟᱞ ᱨᱮ ᱱᱟᱦᱟᱜ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱯᱩᱨᱟᱹ ᱡᱳᱨᱥᱳᱨᱮ ᱫᱟᱜ ᱢᱟᱭ ᱪᱟᱹᱞᱩ ᱟᱠᱟᱫ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱫᱟᱜ ᱪᱟᱹᱞᱩ ᱟᱠᱟᱱ ᱜᱮᱭᱟ᱾ ᱛᱚ ᱛᱮᱦᱮᱧ ᱧᱤᱫᱟᱹ ᱱᱟᱦᱟᱜ, ᱢᱟᱱᱮ ᱦᱚᱞᱟ ᱛᱟᱨᱟᱥᱤᱧ ᱠᱷᱚᱱ ᱡᱟᱦᱟᱸ ᱡᱟᱹᱯᱩᱫ ᱦᱩᱭ ᱞᱮᱱᱟ ᱟᱨ ᱛᱮᱦᱮᱧ ᱧᱤᱫᱟᱹ ᱵᱷᱤᱛᱤᱨ ᱡᱟᱦᱟᱸ ᱡᱟᱹᱯᱩᱫ ᱞᱮᱱᱟ, ᱚᱱᱟ ᱡᱟᱹᱯᱩᱫ ᱨᱮᱱᱟᱜ, ᱚᱱᱟ ᱡᱟᱹᱯᱩᱫ ᱠᱷᱟᱹᱛᱤᱨ ᱜᱮ ᱱᱟᱦᱟᱜ ᱛᱚ ᱠᱮᱱᱟᱞ ᱨᱮᱫᱚ ᱱᱟᱦᱟᱜ ᱯᱩᱨᱟᱹ ᱱᱟᱦᱟᱜ ᱠᱮᱱᱟᱞ ᱠᱚᱫᱚ ᱨᱟᱹᱯᱩᱫ ᱪᱟᱵᱟ ᱟᱠᱟᱜᱼᱟ᱾ ᱚᱱᱮ ᱯᱮ ᱧᱮᱞ ᱫᱟᱲᱮᱭᱟᱜ ᱠᱟᱱ ᱜᱮᱭᱟ, ᱦᱟᱹᱱᱠᱤᱱ ᱦᱟᱸᱰᱮ ᱠᱤᱱ ᱛᱤᱸᱜᱩ ᱟᱠᱟᱱᱟ, ᱵᱟᱨ ᱦᱚᱲ ᱯᱮ ᱧᱮᱞ ᱫᱟᱲᱮᱭᱟᱠᱤᱱ ᱠᱟᱱᱟ᱾ ᱩᱱᱠᱤᱱ ᱦᱟᱸᱜ ᱯᱩᱨᱟᱹ ᱟᱥᱪᱚᱨᱡᱚ ᱠᱤᱱ ᱵᱩᱡᱷᱟᱹᱣ ᱠᱟᱜ ᱠᱷᱟᱹᱛᱤᱨ ᱠᱮᱱᱟᱞ ᱠᱤᱱ ᱧᱮᱞᱮᱜᱼᱟ᱾ ᱟᱨ ᱦᱳᱭ, ᱟᱨ ᱱᱩᱠᱩ ᱦᱚᱸ ᱯᱮ ᱧᱮᱞ ᱫᱟᱲᱮᱭᱟᱜ ᱠᱟᱱᱟ, ᱱᱩᱠᱩ ᱧᱮᱧᱮᱞ ᱠᱚ ᱦᱮᱡ ᱟᱠᱟᱱᱟ᱾ ᱛᱚ ᱧᱮᱞ ᱫᱟᱲᱮᱭᱟᱠᱚ ᱠᱟᱱ ᱜᱮᱭᱟ ᱯᱮ, ᱦᱚᱲ ᱠᱚ ᱚᱱᱟ ᱠᱮᱱᱟᱞ ᱧᱮᱞ ᱠᱷᱟᱹᱛᱤᱨ, ᱚᱱᱟ ᱨᱟᱹᱯᱩᱫ ᱧᱮᱞ ᱠᱷᱟᱹᱛᱤᱨ ᱱᱟᱦᱟᱜ ᱛᱤᱱ ᱰᱷᱮᱨ ᱦᱚᱲ ᱠᱚ ᱧᱮᱧᱮᱞ ᱠᱚ ᱦᱮᱡ ᱟᱠᱟᱱᱟ, ᱩᱱᱠᱩ ᱯᱮ ᱧᱮᱞ ᱫᱟᱲᱮᱭᱟᱠᱚ ᱠᱟᱱ ᱜᱮᱭᱟ ᱱᱩᱠᱩ᱾ ᱟᱨ ᱱᱩᱠᱩ ᱱᱟᱦᱟᱜ ᱵᱟᱹᱵᱩ ᱜᱤᱫᱽᱨᱟᱹ ᱛᱮᱠᱚ ᱱᱟᱦᱟᱜ ᱥᱮᱛᱟᱜ ᱥᱮᱛᱟᱜ ᱢᱟᱱᱮ ᱠᱚ ᱫᱟᱬᱟᱱ ᱠᱟᱱᱟ, ᱫᱟᱜ ᱧᱮᱞ ᱠᱚ ᱟᱨ ᱚᱠᱟ ᱠᱚᱨᱮ ᱪᱮᱫ ᱠᱚ ᱪᱤᱠᱟᱹ ᱠᱟᱱᱟ ᱯᱩᱨᱟᱹ᱾ ᱡᱳᱨᱥᱳᱨ ᱫᱟᱜ ᱫᱚ ᱪᱟᱹᱞᱩ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱟᱜ ᱫᱚ ᱱᱟᱦᱟᱜ ᱵᱟᱭ ᱵᱚᱱᱫ ᱟᱠᱟᱫ ᱜᱮᱭᱟ ᱱᱚᱜᱼᱚᱭ ᱱᱟᱦᱟᱜ᱾ ᱱᱚᱣᱟ ᱵᱟᱸᱫᱷ ᱨᱮ ᱟᱹᱰᱤ ᱰᱷᱮᱨ ᱥᱮᱬᱟ ᱥᱮᱬᱟ ᱦᱟᱹᱠᱩ ᱠᱚ ᱥᱟᱵ ᱟᱠᱟᱫ ᱠᱚᱣᱟ ᱛᱟᱦᱮᱸᱫ᱾ ᱦᱟᱱᱮ ᱠᱚ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱨᱟᱹᱯᱩᱫ ᱩᱛᱟᱹᱨ ᱟᱠᱟᱱ᱾ ᱱᱚᱜᱼᱚᱭ ᱛᱟᱨᱟ ᱱᱟᱦᱟᱜ ᱚᱠᱟ ᱞᱮᱠᱟ ᱧᱮᱞᱚᱜ ᱠᱟᱱᱟ ᱱᱟᱦᱟᱜ, ᱱᱚᱜᱼᱚᱭ ᱯᱩᱨᱟᱹ ᱱᱚᱜᱼᱚᱭ ᱨᱟᱹᱯᱩᱫ ᱟᱠᱟᱱᱟ᱾ ᱱᱚᱜᱼᱚᱭ ᱯᱩᱨᱟᱹ ᱚᱱᱟ ᱠᱮᱱᱟᱞ ᱨᱮᱱᱟᱜ ᱯᱚᱞᱚ ᱡᱟᱦᱟᱸ ᱵᱟᱝ ᱛᱟᱦᱮᱸ ᱠᱟᱱᱟ ᱪᱚᱴ ᱛᱮ, ᱚᱱᱟ ᱯᱩᱨᱟᱹ ᱫᱚ ᱨᱟᱹᱯᱩᱫ ᱦᱚᱸᱫᱽᱨᱟᱝ ᱩᱛᱟᱹᱨ ᱟᱠᱟᱫᱼᱟ ᱯᱩᱨᱟᱹ᱾ ᱱᱚᱜᱼᱚᱭ ᱛᱟᱨᱟ ᱯᱮ ᱧᱮᱞ ᱫᱟᱲᱮᱭᱟᱜ ᱠᱟᱱᱟ, ᱯᱩᱨᱟᱹ ᱜᱟᱫ ᱜᱟᱫ ᱫᱟᱜ ᱞᱤᱸᱜᱤᱜ ᱠᱟᱱᱟ᱾ ᱢᱟᱱᱮ ᱟᱹᱰᱤ ᱵᱚᱛᱚᱨ ᱜᱮ ᱧᱮᱞᱚᱜ ᱠᱟᱱᱟ, ᱯᱩᱨᱟᱹ ᱠᱷᱚᱠᱨᱚ ᱪᱟᱵᱟ ᱟᱠᱟᱫᱼᱟ᱾ ᱦᱟᱱᱮ ᱧᱮᱞ ᱯᱮ, ᱧᱮᱞ ᱫᱟᱲᱮᱭᱟᱜ ᱠᱟᱱᱟ᱾ ᱟᱪᱪᱷᱟ ᱵᱚᱭᱦᱟ, ᱢᱟᱥᱮ ᱞᱟᱹᱭ ᱵᱤᱱ, ᱱᱚᱣᱟ ᱠᱮᱱᱟᱞ ᱯᱚᱞᱚ ᱫᱚ ᱪᱮᱫ ᱞᱮᱠᱟᱨᱮ ᱨᱟᱹᱯᱩᱫ ᱮᱱᱟ? ᱢᱟᱥᱮ ᱞᱟᱹᱭ ᱵᱤᱱ ᱢᱤᱫ ᱵᱟᱨ ᱯᱮ ᱠᱟᱛᱷᱟ, ᱡᱮ ᱚᱱᱟ ᱤᱫᱤ ᱠᱟᱛᱮ ᱟᱹᱵᱤᱱ ᱪᱮᱫ ᱱᱟᱦᱟᱜ ᱵᱤᱱ ᱟᱭᱩᱢᱟᱹᱱᱮᱜᱼᱟ? ᱨᱟᱹᱯᱩᱫ ᱨᱮᱱᱟᱜ ᱠᱟᱨᱚᱱ ᱪᱮᱫ? ᱪᱮᱫ ᱞᱮᱠᱟ ᱨᱟᱹᱯᱩᱫ ᱦᱩᱭ ᱫᱟᱲᱮᱭᱟᱜᱼᱟ? ᱨᱟᱹᱯᱩᱫ ᱨᱮᱱᱟᱜ ᱠᱟᱨᱚᱱ ᱫᱚ, ᱟᱹᱰᱤ ᱫᱟᱜ ᱛᱮ ᱵᱚᱱᱭᱟ ᱤᱫᱤ ᱠᱟᱛᱮᱫ ᱜᱮ, ᱟᱨ ᱱᱚᱣᱟ ᱣᱟᱞ ᱠᱚ ᱯᱟᱞᱮᱫ ᱵᱮᱥ ᱠᱚ ᱵᱟᱠᱚ ᱛᱚᱞ ᱟᱠᱟᱜᱼᱟ᱾ ᱚᱱᱟ ᱠᱷᱟᱹᱛᱤᱨ ᱦᱟᱱᱛᱮ ᱠᱷᱚᱱ ᱫᱟᱜ ᱡᱚᱛᱚ ᱥᱟᱢᱴᱟᱣ ᱦᱮᱡ ᱮᱱᱟ᱾ ᱚᱱᱟ ᱠᱷᱟᱹᱛᱤᱨ ᱱᱚᱣᱟ ᱣᱟᱞ ᱠᱚᱫᱚ ᱡᱚᱛᱚᱭ ᱚᱨ ᱩᱛᱟᱹᱨ ᱟᱠᱟᱜᱼᱟ᱾ ᱟᱹᱰᱤ ᱢᱟᱨᱟᱝ ᱠᱷᱚᱠᱨᱚ ᱜᱮ ᱧᱮᱞᱚᱜ ᱠᱟᱱᱟ, ᱟᱨᱦᱚᱸ ᱨᱟᱹᱯᱩᱫ ᱨᱮᱱᱟᱜ ᱥᱚᱢᱵᱷᱟᱵᱚᱱᱟ ᱢᱮᱱᱟᱜᱼᱟ᱾ ᱟᱨ ᱫᱟᱜ ᱢᱟ ᱱᱚᱜᱼᱚᱭ ᱡᱳᱨᱥᱳᱨ ᱪᱟᱹᱞᱩ ᱟᱠᱟᱱᱟ᱾ ᱫᱟᱜ ᱢᱟ ᱱᱚᱜᱼᱚᱭ ᱡᱳᱨᱥᱳᱨ ᱪᱟᱹᱞᱩ ᱟᱠᱟᱱ ᱜᱮᱭᱟ᱾ ᱠᱮᱵᱚᱞ ᱡᱟᱦᱟᱸᱭ ᱯᱨᱚᱡᱮᱠᱴ ᱨᱮ ᱢᱟᱹᱞᱤᱠ ᱠᱚ ᱡᱟᱦᱟᱸᱭ ᱠᱚ ᱢᱮᱱᱟᱜ ᱯᱮᱭᱟ, ᱩᱱᱠᱩ ᱠᱚ ᱱᱚᱰᱮ ᱦᱮᱡ ᱠᱟᱛᱮᱫ ᱡᱳᱜᱟᱡᱳᱜᱽ ᱛᱟᱵᱚᱱ ᱯᱮ ᱟᱨ ᱱᱚᱣᱟ ᱵᱮᱱᱟᱣ ᱨᱮᱱᱟᱜ ᱨᱤᱠᱟᱹᱭ ᱛᱟᱵᱚᱱ ᱯᱮ᱾ ᱟᱨ ᱵᱟᱝᱠᱷᱟᱱ ᱫᱚ ᱦᱟᱸᱜ ᱱᱚᱰᱮ ᱵᱚᱦᱩᱛ ᱚᱥᱩᱵᱤᱫᱷᱟ ᱦᱩᱭᱩᱜ ᱠᱟᱱᱟ᱾ ᱚᱥᱩᱵᱤᱫᱷᱟ ᱦᱩᱭᱩᱜᱼᱟ᱾ ᱢᱟᱱᱮ ᱯᱩᱨᱟᱹ ᱱᱚᱜᱼᱚᱭ ᱨᱟᱹᱯᱩᱫ ᱪᱟᱵᱟ ᱟᱠᱟᱱᱟ ᱯᱩᱨᱟᱹ ᱱᱚᱣᱟ ᱠᱮᱱᱟᱞ ᱫᱚ ᱯᱩᱨᱟᱹ᱾ ᱠᱮᱱᱟᱞ᱾ ᱢᱟᱱᱮ ᱱᱚᱝᱠᱟ ᱛᱮ ᱫᱟᱜ ᱦᱚᱸ ᱵᱟᱝ ᱦᱮᱡ ᱫᱟᱲᱮᱭᱟᱜᱼᱟ, ᱥᱮ ᱪᱮᱛᱟᱱᱟᱜ ᱫᱟᱜ ᱥᱮ ᱚᱠᱟ ᱥᱮᱱ, ᱯᱩᱨᱟᱹ ᱯᱨᱚᱵᱞᱮᱢ ᱪᱮᱛᱟᱱ ᱯᱨᱚᱵᱞᱮᱢ᱾ ᱯᱨᱚᱵᱞᱮᱢ ᱪᱮᱛᱟᱱ ᱯᱨᱚᱵᱞᱮᱢ᱾ ᱟᱨ ᱱᱚᱣᱟ ᱠᱚ ᱡᱩᱫᱤ ᱵᱟᱯᱮ ᱡᱩᱛᱨᱟᱹᱣ ᱟᱞᱮᱭᱟ, ᱦᱳᱭ, ᱱᱚᱣᱟ ᱛᱟᱭᱚᱢ ᱛᱮ ᱟᱞᱮ ᱫᱟᱜ ᱦᱚᱸ ᱵᱟᱞᱮ ᱧᱟᱢ ᱫᱟᱲᱮᱭᱟᱜᱼᱟ, ᱥᱮ ᱦᱟᱱᱛᱮ ᱞᱟᱛᱟᱨ ᱪᱟᱹᱥᱤ ᱦᱚᱸᱞᱮ ᱜᱩᱡᱩᱜ ᱠᱟᱱᱟ᱾ ᱦᱳᱭ᱾ ᱟᱨ ᱚᱱᱟ ᱠᱚᱜᱮ ᱟᱯᱮ ᱞᱚᱜᱚᱱ ᱯᱮ ᱧᱮᱞ ᱥᱚᱡᱷᱮ ᱞᱮᱠᱷᱟᱱ ᱟᱹᱰᱤ ᱱᱟᱯᱟᱭ ᱠᱚᱜᱼᱟ ᱦᱩᱱᱟᱹᱝ᱾ ᱦᱳᱭ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱱᱟᱦᱟᱜ ᱨᱟᱹᱯᱩᱫ ᱪᱟᱵᱟ ᱩᱛᱟᱹᱨ ᱟᱠᱟᱱᱟ᱾ ᱱᱚᱜᱼᱚᱭ ᱯᱩᱨᱟᱹ ᱵᱟᱹᱪᱩᱜ ᱟᱹᱱᱤᱡ, ᱯᱩᱨᱟᱹ ᱱᱚᱜᱼᱚᱭ ᱱᱚᱝᱠᱟ, ᱱᱚᱝᱠᱟ᱾ ᱱᱚᱜᱼᱚᱭ ᱛᱟᱨᱟ ᱯᱩᱨᱟᱹ ᱵᱟᱹᱪᱩᱜ ᱟᱹᱱᱤᱡ, ᱯᱩᱨᱟᱹ ᱱᱚᱜᱼᱚ ᱱᱚᱝᱠᱟ ᱛᱮ ᱯᱩᱨᱟᱹ ᱦᱚᱸᱫᱽᱨᱟᱝ ᱠᱟᱜᱼᱟᱭ, ᱯᱩᱨᱟᱹ ᱦᱟᱱᱟ ᱯᱚᱞᱚ ᱯᱩᱨᱟᱹ ᱨᱟᱹᱯᱩᱫ ᱩᱛᱟᱹᱨ ᱟᱠᱟᱫ᱾ ᱟᱨᱦᱚᱸ ᱫᱟᱜ ᱦᱤᱡᱩᱜ ᱠᱟᱱᱟ ᱱᱟᱦᱟᱜ, ᱱᱚᱜᱼᱚᱭ ᱱᱟᱦᱟᱜ ᱚᱱᱠᱟᱛᱮ ᱞᱤᱸᱜᱤ ᱦᱤᱡᱩᱜ ᱠᱟᱱᱟ᱾ ᱟᱨᱦᱚᱸ ᱨᱟᱹᱯᱩᱫ ᱨᱮᱱᱟᱜ ᱯᱩᱨᱟᱹ ᱟᱨᱦᱚᱸ ᱥᱚᱢᱵᱷᱟᱵᱚᱱᱟ ᱢᱮᱱᱟᱜᱼᱟ᱾ ᱟᱨ ᱱᱚᱜᱼᱚᱭ ᱫᱟᱜ ᱯᱮ ᱧᱮᱞ ᱫᱟᱲᱮᱭᱟᱜ ᱠᱟᱱᱟ, ᱥᱮᱨᱢᱟ ᱡᱟᱹᱲᱤ ᱢᱟ ᱡᱳᱨᱥᱳᱨ ᱪᱟᱹᱞᱩ ᱟᱠᱟᱱᱟ, ᱠᱚᱢᱚᱜ ᱨᱮᱱᱟᱜ ᱜᱮ ᱧᱩᱢ ᱧᱩᱛᱩᱢ ᱵᱟᱹᱪᱩᱜ ᱟᱹᱱᱤᱡ᱾ ᱯᱩᱨᱟᱹ ᱱᱚᱣᱟ ᱫᱚ ᱱᱟᱦᱟᱜ ᱯᱩᱨᱟᱹ ᱟᱨᱦᱚᱸ ᱨᱟᱹᱯᱩᱫ ᱪᱟᱵᱟ ᱩᱛᱟᱹᱨᱟ ᱱᱟᱦᱟᱜ᱾ ᱟᱫᱚ ᱯᱨᱚᱡᱮᱠᱴ ᱨᱤᱱᱤᱡ ᱡᱟᱦᱟᱸᱭ ᱰᱤᱯᱟᱨᱴᱢᱮᱱᱴ, ᱦᱚᱸ, ᱦᱚᱸ, ᱩᱱᱤ ᱦᱮᱡ ᱠᱟᱛᱮ ᱞᱚᱜᱚᱱ ᱱᱚᱣᱟᱭ ᱧᱮᱞ ᱥᱚᱡᱷᱮ ᱤᱫᱤ ᱢᱟ, ᱟᱹᱞᱤᱧᱟᱜ ᱚᱱᱟ ᱞᱟᱹᱭ ᱩᱪᱷᱟᱹᱱ ᱠᱟᱛᱷᱟ᱾ ᱦᱳᱭ᱾ ᱟᱨ ᱵᱟᱝᱠᱷᱟᱱ ᱞᱟᱛᱟᱨ ᱥᱮᱱ ᱪᱮᱫ ᱦᱚᱲ ᱞᱮ ᱜᱩᱡᱩᱜᱼᱟ ᱥᱮ ᱫᱟᱜ ᱠᱚᱨᱮ ᱢᱟ, ᱟᱨ ᱫᱟᱜ ᱢᱟ ᱵᱟᱭ ᱟᱲᱟᱜᱟ ᱥᱮ᱾ ᱦᱳᱭ᱾ ᱚᱱᱟ ᱠᱷᱟᱹᱛᱤᱨ ᱟᱹᱵᱤᱱ ᱴᱷᱮᱱ ᱟᱨᱫᱟᱥ ᱡᱮ ᱞᱚᱜᱚᱱ ᱥᱟᱹᱨᱤᱡ ᱱᱚᱣᱟ ᱯᱮ ᱧᱮᱞ ᱥᱚᱡᱷᱮ ᱞᱮᱠᱷᱟᱱ ᱟᱞᱮ ᱦᱚᱸ ᱵᱮᱥ ᱛᱟᱦᱮᱱ ᱢᱟ᱾ ᱦᱳᱭ᱾ ᱚᱱᱟᱜᱮ᱾ ᱛᱚ ᱱᱚᱜᱼᱚᱭ ᱯᱩᱨᱟᱹ ᱨᱟᱹᱯᱩᱫ ᱪᱟᱵᱟ ᱩᱛᱟᱹᱨ ᱟᱠᱟᱫ, ᱚᱱᱮ ᱫᱟᱜ ᱠᱚ ᱜᱟᱫ ᱜᱟᱫ ᱚᱠᱟ ᱥᱮᱱ ᱞᱤᱸᱜᱤᱜ ᱠᱟᱱᱟ ᱯᱮ ᱧᱮᱞ ᱫᱟᱲᱮᱭᱟᱜ ᱠᱟᱱ ᱜᱮᱭᱟ᱾ ᱱᱚᱜᱼᱚᱭ ᱯᱩᱨᱟᱹ